ᱦᱚᱲ ᱦᱚᱲᱮᱢ ᱧᱮᱞᱚᱜ ᱠᱟᱱ, ᱥᱟᱱᱛᱟᱲ ᱛᱮ ᱵᱟᱝ ᱮᱢ ᱨᱚᱲ ᱠᱟᱱ᱾ ᱦᱚᱲ ᱦᱚᱲᱮᱢ ᱧᱮᱞᱚᱜ ᱠᱟᱱ, ᱥᱟᱱᱛᱟᱲ ᱛᱮ ᱵᱟᱝ ᱮᱢ ᱨᱚᱲ ᱠᱟᱱ᱾ ᱨᱚᱲ ᱟᱲᱟᱝ ᱞᱤᱞᱟᱹᱢᱚᱜ ᱠᱟᱱ, ᱵᱟᱝᱜᱮᱢ ᱴᱷᱤᱠᱟᱹ ᱡᱚᱝ ᱠᱟᱱ᱾ ᱨᱚᱲ ᱟᱲᱟᱝ ᱞᱤᱞᱟᱹᱢᱚᱜ ᱠᱟᱱ, ᱵᱟᱝᱜᱮᱢ ᱴᱷᱤᱠᱟᱹ ᱡᱚᱝ ᱠᱟᱱ᱾ ᱛᱚ ᱜᱟᱛᱮ ᱠᱚ, ᱥᱟᱹᱨᱤᱜᱮ ᱵᱟᱲᱟᱭ ᱜᱮᱭᱟ ᱵᱚ, ᱟᱵᱚ ᱦᱚᱲ ᱦᱚᱲ ᱵᱚ ᱧᱟᱯᱟᱢ ᱠᱷᱟᱡ ᱟᱵᱚ ᱦᱚᱲ ᱦᱚᱲ ᱛᱮᱜᱮ ᱵᱚ ᱜᱟᱯᱟᱞᱢᱟᱨᱟᱣ᱾ ᱟᱨ ᱱᱮᱛᱟᱨ ᱧᱮᱞᱚᱜ ᱠᱟᱱᱟ, ᱢᱤᱫ ᱵᱟᱨ ᱦᱚᱲ ᱦᱚᱲᱮᱢ ᱧᱟᱯᱟᱢ ᱨᱮᱦᱚᱸ ᱫᱤᱠᱩ ᱛᱮ, ᱟᱨᱮ ᱵᱷᱟᱹᱭ, ᱮᱴᱟᱜ ᱧᱮᱞ ᱠᱚ ᱛᱟᱵᱚᱱ ᱯᱮ, ᱮᱴᱟᱜ ᱪᱷᱟᱹᱛᱤᱠ ᱠᱚ, ᱩᱱᱠᱩ ᱟᱠᱚ ᱠᱚ ᱧᱟᱯᱟᱢ ᱠᱟᱱᱟ, ᱟᱠᱚ ᱛᱮᱜᱮ ᱠᱚ ᱨᱚᱯᱚᱲ ᱠᱟᱱᱟ᱾ ᱟᱵᱚ ᱫᱚ ᱥᱟᱱᱛᱟᱲ ᱛᱮᱵᱚ ᱨᱚᱯᱚᱲ ᱠᱟᱱᱟ ᱥᱮ ᱮᱴᱟᱜ ᱵᱟᱝᱞᱟ ᱛᱮᱵᱚ ᱨᱚᱯᱚᱲ ᱠᱟᱱᱟ ᱥᱮ ᱟᱠᱚ ᱵᱟᱝᱞᱟ ᱛᱮᱜᱮ, ᱩᱲᱤᱭᱟᱹ ᱛᱮᱜᱮ, ᱦᱤᱱᱫᱤ ᱛᱮᱜᱮ, ᱟᱨ ᱟᱵᱚ ᱧᱟᱯᱟᱢ ᱠᱟᱱᱟ᱾ ᱧᱮᱞᱮᱫ ᱠᱚᱣᱟ ᱠᱚᱲᱟ ᱜᱤᱫᱽᱨᱟᱹ ᱨᱮ ᱠᱩᱲᱤ ᱜᱤᱫᱽᱨᱟᱹ ᱨᱮᱦᱚᱸ ᱥᱟᱱᱛᱟᱲ ᱥᱟᱱᱛᱟᱲ ᱵᱚ ᱧᱟᱯᱟᱢ ᱠᱷᱟᱡ ᱥᱟᱱᱛᱟᱲ ᱛᱮᱜᱮ ᱵᱚ ᱨᱚᱲᱟ᱾ ᱟᱨ ᱡᱟᱦᱟᱸ ᱨᱮᱜᱮ ᱵᱚ ᱧᱟᱯᱟᱢ, ᱟᱵᱚ ᱥᱟᱱᱛᱟᱲ ᱥᱟᱱᱛᱟᱲ ᱛᱮᱜᱮ ᱵᱚ ᱨᱚᱲᱟ᱾ ᱪᱮᱫᱟᱜ ᱥᱮ ᱟᱨ ᱤᱧ ᱦᱚᱸ ᱡᱟᱦᱟᱸ ᱛᱤᱱ ᱠᱚᱨᱮ ᱵᱟᱡᱟᱨ ᱠᱚᱨᱮᱧ ᱪᱟᱞᱟᱜ ᱜᱮ, ᱜᱤᱨᱤᱰᱤ ᱠᱚ ᱥᱮᱫ ᱞᱮ ᱪᱟᱞᱟᱜ ᱵᱟᱡᱟᱨ ᱛᱮ, ᱥᱟᱱᱛᱟᱲ ᱛᱮᱜᱮ ᱵᱟᱡᱟᱨ ᱤᱧ ᱪᱟᱞᱟᱜ᱾ ᱟᱨᱮ ᱵᱩᱡᱷᱟᱹᱣ ᱠᱮᱫᱟ, ᱵᱟᱭ ᱵᱩᱡᱷᱟᱹᱣ ᱠᱮᱫᱟ, ᱟᱨ ᱵᱟᱠᱷᱟᱡ ᱫᱚᱧ ᱢᱮᱛᱟᱭᱟ ᱫᱮᱱ ᱢᱟ, ᱥᱮ ᱟᱨ ᱢᱮᱱ ᱞᱮᱜᱟᱣ ᱠᱚᱣᱟᱹᱧ ᱪᱮᱫ ᱠᱚ ᱢᱮᱱᱟ, ᱛᱚ ᱩᱱᱠᱩ ᱵᱟᱠᱚ ᱵᱩᱡᱷᱟᱹᱣ ᱴᱷᱤᱠᱟ᱾ ᱛᱚ ᱚᱱᱠᱟ ᱜᱮ ᱵᱟᱹᱭ ᱵᱟᱹᱭ ᱛᱮ ᱠᱚ ᱵᱩᱡᱷᱟᱹᱣ ᱫᱚᱨᱠᱟᱨ ᱠᱟᱱᱟ, ᱵᱩᱡᱷᱟᱹᱣ ᱞᱮᱠᱷᱟᱡ ᱫᱚ ᱟᱵᱚᱣᱟᱜ ᱰᱮᱵᱷᱞᱚᱯ ᱦᱩᱭᱩᱜᱼᱟ᱾ ᱛᱚ ᱵᱟᱲᱟᱭ ᱜᱮᱭᱟ, ᱟᱨ ᱡᱟᱦᱟᱸᱭ ᱵᱩᱡᱷᱟᱹᱣ ᱞᱮᱠᱷᱟᱡ ᱜᱮ, ᱢᱟᱱᱮ ᱠᱳᱭ ᱵᱷᱤ ᱡᱤᱱᱤᱥ ᱡᱟᱦᱟᱸᱴᱟᱜ ᱵᱩᱡᱷᱟᱹᱣ ᱨᱮ ᱢᱤᱫ ᱥᱚᱢᱚᱭ ᱫᱚ ᱞᱟᱜᱟᱣᱟᱭ ᱜᱮᱭᱟ᱾ ᱛᱚ ᱚᱱᱠᱟ ᱜᱮ ᱤᱧ ᱵᱟᱡᱟᱨ ᱠᱚᱨᱮᱧ ᱪᱟᱞᱟᱜ ᱤᱧ ᱢᱮᱛᱟ ᱠᱚᱜᱮᱭᱟ, ᱮᱠᱫᱚᱢ ᱞᱮ ᱪᱟᱞᱟᱜ ᱵᱟᱡᱟᱨ ᱪᱟᱞᱟᱣ ᱠᱟᱛᱮ ᱥᱟᱱᱛᱟᱲ ᱢᱮᱛᱟ ᱠᱚ ᱠᱟᱱ ᱛᱟᱦᱮᱸᱜᱼᱟ᱾ ᱛᱚ ᱵᱷᱟᱞᱮ ᱜᱮᱭᱟ, ᱥᱟᱱᱛᱟᱲ ᱛᱮ ᱢᱮᱱ ᱟᱹᱰᱤ ᱜᱚᱨᱚᱵᱽ ᱜᱮ ᱵᱩᱡᱷᱟᱹᱜᱼᱟ, ᱪᱮᱫᱟᱜ ᱥᱮ ᱩᱱᱤ ᱵᱟᱭ ᱵᱩᱡᱷᱟᱹᱣᱟ, ᱢᱮᱛᱟᱭ ᱠᱟᱹᱱᱟᱹᱧ ᱛᱤᱱᱟᱹᱜ ᱫᱟᱢ, ᱩᱱᱤ ᱮᱴᱟᱜᱟᱜ ᱮ ᱩᱫᱩᱜ ᱟᱹᱧ ᱠᱟᱱᱟ᱾ ᱛᱚ ᱚᱱᱟ ᱢᱟ ᱴᱷᱤᱠ ᱜᱮ᱾ ᱛᱚ ᱢᱟ ᱮᱱᱠᱷᱟᱱ ᱜᱟᱛᱮ ᱠᱚ, ᱟᱨ ᱤᱧ ᱱᱚᱣᱟ ᱜᱤᱧ ᱢᱮᱱ ᱛᱟᱵᱚᱱᱟ, ᱟᱨ ᱡᱟᱦᱟᱸᱨᱮ ᱥᱟᱱᱛᱟᱲ ᱥᱟᱱᱛᱟᱲ ᱠᱚ ᱧᱟᱯᱟᱢ ᱨᱮᱦᱚᱸ ᱥᱟᱱᱛᱟᱲ ᱛᱮᱜᱮ ᱵᱚᱱ ᱜᱟᱯᱟᱞᱢᱟᱨᱟᱣᱟ, ᱦᱤᱱᱫᱤ ᱠᱚᱛᱮ ᱪᱮᱫ ᱠᱚᱛᱮ ᱦᱚᱸ ᱵᱟᱝ᱾ ᱟᱵᱚ ᱵᱚᱱ ᱧᱟᱯᱟᱢ ᱠᱷᱟᱡ ᱟᱵᱚᱣᱟᱜ ᱛᱮᱜᱮ ᱵᱚᱱ ᱜᱟᱯᱟᱞᱢᱟᱨᱟᱣᱟ᱾ ᱟᱨ ᱱᱮᱛᱟᱨ ᱧᱮᱞᱚᱜ ᱠᱟᱱᱟ ᱡᱟᱦᱟᱸ ᱨᱮᱜᱮ ᱧᱟᱯᱟᱢ ᱠᱷᱟᱡ ᱫᱚᱢ ᱫᱤᱠᱩ ᱛᱮᱜᱮ, ᱮᱠᱫᱚᱢ ᱫᱤᱠᱩ ᱛᱮᱜᱮ᱾ ᱦᱚᱲ ᱦᱚᱲᱮᱢ ᱧᱟᱯᱟᱢ ᱨᱮᱦᱚᱸ ᱫᱤᱠᱩ ᱛᱮᱜᱮ᱾ ᱵᱷᱟᱹᱭ, ᱟᱢᱟᱜ ᱫᱚ ᱛᱤᱥᱮᱢ ᱨᱚᱲ ᱛᱟᱢᱟ? ᱥᱟᱱᱛᱟᱲ ᱟᱲᱟᱝ ᱛᱮᱫᱚ ᱛᱤᱥᱮᱢ ᱜᱟᱞᱢᱟᱨᱟᱜᱼᱟ? ᱥᱟᱜᱟᱲ ᱜᱟᱹᱰᱤ ᱫᱤᱠᱩ ᱟᱲᱟᱝ ᱛᱮᱢ ᱜᱟᱞᱢᱟᱨᱟᱜ ᱠᱷᱟᱱ ᱫᱚ ᱚᱱᱟ ᱵᱟᱭ ᱴᱷᱤᱠᱚᱜ ᱠᱟᱱᱟ᱾ ᱚᱱᱟᱛᱮᱧ ᱢᱮᱱᱫᱟ ᱥᱟᱱᱛᱟᱲ ᱟᱲᱟᱝ ᱛᱮᱦᱚᱸ ᱜᱟᱞᱢᱟᱨᱟᱜ ᱫᱚᱨᱠᱟᱨ ᱴᱷᱤᱠ ᱠᱟᱱᱟ᱾ ᱟᱨ ᱡᱩᱫᱤ ᱵᱟᱵᱚ ᱜᱟᱞᱢᱟᱨᱟᱜ ᱠᱷᱟᱡ ᱫᱚ ᱚᱠᱚᱭᱟᱜ ᱪᱤᱠᱟᱹᱜᱼᱟ? ᱟᱵᱟᱨ ᱚᱱᱟ ᱨᱮᱭᱟᱜ ᱪᱤᱠᱟᱹᱜᱼᱟ? ᱚᱱᱟ ᱨᱮᱭᱟᱜ ᱰᱮᱵᱷᱞᱚᱯ ᱵᱟᱝ ᱦᱩᱭᱩᱜᱼᱟ᱾ ᱛᱚ ᱚᱱᱟ ᱮᱠᱫᱚᱢ ᱱᱤᱦᱟᱹᱛ ᱜᱮ ᱜᱟᱯᱟᱞᱢᱟᱨᱟᱜ ᱠᱚ, ᱡᱟᱦᱟᱸ ᱫᱤᱠᱩ ᱛᱟᱞᱟ ᱨᱮ ᱫᱤᱠᱩ ᱛᱟᱞᱟ ᱨᱮ, ᱵᱟᱡᱟᱨ ᱛᱟᱞᱟ ᱨᱮ ᱵᱟᱡᱟᱨ ᱛᱟᱞᱟ ᱨᱮ, ᱥᱟᱦᱟᱨ ᱛᱟᱞᱟ ᱨᱮ ᱥᱟᱦᱟᱨ ᱛᱟᱞᱟ ᱨᱮ, ᱥᱮ ᱢᱟᱨᱟᱝ ᱢᱟᱨᱟᱝ ᱥᱤᱴᱤ ᱴᱟᱣᱩᱱ ᱠᱚᱨᱮ ᱦᱚᱸ ᱟᱵᱚ ᱥᱟᱱᱛᱟᱲ ᱛᱮᱵᱚᱱ ᱨᱚᱲᱟ ᱟᱵᱚ᱾ ᱚᱱᱟᱜᱮ ᱴᱷᱤᱠᱚᱜᱼᱟ᱾ ᱛᱚᱵᱮ ᱠᱚ ᱢᱮᱱᱟ, ᱦᱮᱸ, ᱛᱚᱵ ᱵᱩᱡᱷᱟᱹᱣᱟ ᱪᱮᱫ ᱠᱟᱱᱟ ᱵᱟᱝ ᱠᱟᱱᱟ, ᱠᱭᱟ ᱦᱮ, ᱪᱮᱫ ᱠᱟᱱᱟ, ᱠᱚᱱ ᱥᱤ ᱵᱷᱟᱥᱟ ᱯᱮ ᱨᱚᱲ ᱮᱫᱟ? ᱥᱟᱱᱛᱟᱲᱤ᱾ ᱥᱟᱱᱛᱟᱲᱤ ᱮᱭᱤᱴ ᱥᱤᱰᱩᱞ ᱨᱮ ᱢᱮᱱᱟᱜ ᱨᱮᱦᱚᱸ ᱱᱤᱛ ᱟᱵᱚ ᱡᱷᱟᱲᱠᱷᱚᱸᱰ ᱨᱮ ᱵᱟᱵᱚ ᱧᱟᱢ ᱟᱠᱟᱫᱼᱟ ᱵᱷᱟᱥᱟ ᱨᱮᱭᱟᱜ ᱡᱟᱦᱟᱸ ᱯᱷᱟᱥᱴ ᱞᱮᱝᱜᱩᱭᱮᱡᱽ ᱵᱟᱝ ᱦᱩᱭ ᱠᱟᱱᱟ᱾ ᱛᱚ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱱᱚᱣᱟ ᱠᱚᱨᱮ ᱟᱹᱰᱤᱜᱟᱱ ᱟᱵᱚ ᱵᱚ ᱡᱳᱨᱥᱳᱨᱟ, ᱡᱟᱦᱟᱸᱭ ᱛᱤᱱᱟᱹᱜ ᱢᱮᱱᱟᱜ ᱵᱚᱱᱟ, ᱠᱚᱲᱟ ᱠᱚ ᱞᱟᱹᱭ ᱠᱟᱛᱮ, ᱠᱩᱲᱤ ᱠᱚ ᱞᱟᱹᱭ ᱠᱟᱛᱮ, ᱛᱚᱵᱮ ᱦᱩᱱᱟᱹᱝ ᱛᱟᱵᱚ ᱵᱚᱱ ᱱᱚᱰᱮ ᱵᱚᱱ ᱤᱭᱟᱹᱭᱟ᱾ ᱟᱱᱫᱳᱞᱚᱱ ᱞᱮᱠᱷᱟᱱ ᱵᱟᱝ ᱦᱩᱭᱩᱜᱼᱟ᱾ ᱱᱚᱣᱟ ᱫᱚ ᱡᱳᱨᱥᱳᱨ ᱰᱟᱞᱟᱣ ᱦᱩᱭᱩᱜᱼᱟ ᱯᱩᱨᱟᱹ, ᱛᱚᱵᱮ ᱦᱩᱱᱟᱹᱝ ᱜᱮ ᱦᱩᱭᱩᱜᱼᱟ᱾ ᱟᱨ ᱵᱟᱠᱷᱟᱡ ᱫᱚ ᱛᱷᱤᱨ ᱛᱷᱟᱨ ᱛᱟᱦᱮᱱ ᱠᱷᱟᱡ ᱫᱚ ᱱᱚᱝᱠᱟ ᱜᱮ ᱛᱷᱤᱨ ᱛᱷᱟᱨ᱾ ᱛᱚ ᱢᱟ ᱮᱱᱠᱟ ᱜᱮ ᱱᱚᱣᱟ ᱪᱮᱫ ᱞᱮᱠᱟ ᱯᱮ ᱟᱴᱠᱟᱨ ᱠᱮᱫ ᱛᱟᱵᱚᱱᱟ ᱚᱱᱚᱬᱦᱮ, ᱟᱨ ᱞᱟᱹᱭ ᱛᱟᱵᱚᱱ ᱯᱮ ᱠᱚᱢᱮᱱᱴ ᱠᱟᱛᱮ, ᱵᱮᱥ ᱵᱟᱹᱲᱤᱡ ᱦᱩᱭ ᱠᱟᱱ ᱠᱷᱟᱡ ᱫᱚ ᱞᱟᱹᱭ ᱛᱟᱵᱚᱱ ᱯᱮ, ᱟᱨ ᱵᱷᱟᱹᱜᱤ ᱦᱩᱭ ᱠᱟᱱ ᱫᱚ ᱵᱷᱟᱹᱜᱤ ᱜᱮ᱾ ᱛᱚ ᱢᱟ ᱚᱱᱠᱟ ᱜᱮ ᱛᱮᱦᱮᱧ ᱵᱷᱤᱰᱤᱭᱳ ᱫᱚ ᱱᱚᱝᱠᱟ ᱜᱮ, ᱦᱤᱡᱩᱜ ᱠᱟᱱ ᱟᱨᱦᱚᱸ ᱱᱮᱠᱥᱴ ᱵᱷᱤᱰᱤᱭᱳ ᱵᱚᱱ ᱧᱟᱯᱟᱢ ᱠᱟᱱᱟ᱾ ᱡᱚᱛᱚ ᱠᱚᱜᱮ ᱡᱚᱦᱟᱨ᱾